ᱥᱟᱹᱨᱤ ᱜᱮ᱾ ᱮ ᱵᱮᱰᱜᱮ᱾ ᱦᱮᱸ᱾ ᱥᱟᱹᱨᱤ ᱞᱟᱹᱭ ᱢᱮᱥᱮ, ᱚᱠᱟᱨᱮ ᱫᱩᱞᱟᱹᱲ ᱦᱩᱭᱩᱜ ᱠᱟᱱᱟ? ᱦᱮᱸ? ᱞᱟᱹᱭᱟᱢ ᱠᱟᱱ ᱫᱚ, ᱦᱟᱱᱮ ᱰᱩᱢᱠᱟᱹ ᱫᱤᱥᱚᱢ ᱞᱟᱹᱭᱟᱵᱤᱱ ᱠᱟᱱ ᱫᱚ᱾ ᱰᱩᱢᱠᱟᱹ, ᱰᱩᱢᱠᱟᱹ ᱫᱤᱥᱚᱢ᱾ ᱞᱮᱸᱰᱮᱫᱯᱩᱨ᱾ ᱦᱮᱸ? ᱞᱮᱸᱰᱮᱫᱯᱩᱨ᱾ ᱦᱳᱭ᱾ ᱞᱮᱸᱰᱮᱫᱯᱩᱨ᱾ ᱦᱳᱭ᱾ ᱚᱱᱟ ᱟᱹᱛᱩ ᱨᱮ ᱦᱩᱭᱩᱜ ᱠᱟᱱᱟ? ᱟᱫᱚ ᱚᱸᱰᱮ ᱡᱚᱛᱚᱣᱟᱜ ᱚᱱᱟ ᱴᱩᱠᱩᱡ ᱫᱟᱞ ᱠᱚ ᱵᱩᱡᱷᱟᱹᱣ ᱠᱮᱫᱟ᱾ ᱛᱟᱯᱚᱨᱮ ᱡᱟᱶᱟᱭ ᱦᱮᱧᱚᱜ᱾ ᱡᱟᱶᱟᱭ ᱦᱮᱧᱚᱜ? ᱦᱳᱭ᱾ ᱡᱟᱶᱟᱭ ᱦᱮᱧᱚᱜ? ᱦᱳᱭ᱾ ᱮᱱᱟ ᱟᱯᱱᱟᱨ ᱟᱯᱱᱟᱨ ᱠᱚ ᱡᱟᱶᱟᱭ ᱦᱮᱧᱚᱜ? ᱦᱳᱭ, ᱚᱱᱟ᱾ ᱮᱱᱟ ᱚᱱᱟ ᱨᱮᱫᱚ ᱵᱟᱞᱮ ᱦᱟᱛᱟᱣᱟ, ᱟᱞᱮ ᱫᱚ ᱡᱟᱶᱟᱭ ᱵᱟᱹᱪᱩᱜ ᱠᱚ ᱵᱟᱝᱟ, ᱵᱟᱝᱟ, ᱚᱱᱟ ᱨᱮᱫᱚ᱾ ᱦᱳᱭ, ᱚᱱᱟ ᱠᱚ ᱠᱷᱮᱞᱳᱱᱟ ᱦᱩᱭᱩᱜᱼᱟ᱾ ᱦᱮᱸ, ᱛᱟᱯᱚᱨᱮ ᱵᱤᱞᱩᱱ ᱚᱴᱮᱡ᱾ ᱵᱤᱞᱩᱱ ᱚᱴᱮᱡ᱾ ᱯᱮᱸᱫᱟ ᱛᱮ ᱱᱚᱝᱠᱟ ᱠᱟᱛᱮ ᱟᱢ ᱦᱟᱱᱛᱮ ᱠᱷᱚᱱ᱾ ᱟᱹᱰᱤ ᱢᱚᱡᱟᱭᱮᱱ ᱜᱮᱭᱟ᱾ ᱦᱳᱭ, ᱚᱱᱟ ᱟᱨ ᱠᱚ ᱢᱟ ᱦᱟᱛᱟᱣᱟ, ᱚᱱᱟ ᱫᱚ ᱪᱮᱫ ᱠᱚ? ᱚᱱᱟ ᱠᱚ ᱦᱩᱭᱩᱜᱼᱟ, ᱛᱟᱯᱚᱨᱮ ᱵᱟᱹᱦᱩ ᱤᱛᱩᱫ᱾ ᱡᱟᱹᱯᱤᱫ ᱠᱟᱛᱮᱢ ᱪᱟᱞᱟᱜᱼᱟ᱾ ᱵᱟᱹᱦᱩ ᱤᱛᱩᱫ ᱫᱚ ᱚᱠᱚᱭ ᱴᱷᱮᱱ ᱥᱤᱸᱫᱩᱨ ᱠᱚ ᱞᱟᱜᱟᱣ ᱟᱢᱟ, ᱦᱮᱸ᱾ ᱱᱚᱝᱠᱟ ᱚᱸᱰᱮ ᱯᱷᱳᱴᱳ ᱠᱚ ᱫᱚᱦᱚ ᱠᱟᱜ ᱛᱮ, ᱱᱚᱝᱠᱟᱢ ᱪᱟᱞᱟᱜᱼᱟ, ᱤᱛᱩᱫ ᱦᱚᱴᱚ ᱟᱭᱟ᱾ ᱯᱷᱳᱴᱳ ᱤᱛᱩᱫ᱾ ᱤᱧ ᱫᱚ ᱵᱟᱹᱦᱩ ᱜᱮᱧ ᱤᱛᱩᱫ ᱟᱭᱟ᱾ ᱟᱢ ᱵᱟᱹᱦᱩ ᱵᱚᱫᱚᱞ ᱛᱮ ᱮᱴᱟᱜ ᱨᱮᱢ ᱤᱛᱩᱫ ᱟᱭᱟ, ᱵᱟᱝ, ᱚᱱᱟ ᱯᱷᱳᱴᱳ ᱨᱮᱢ ᱤᱛᱩᱫᱟ᱾ ᱚ, ᱯᱷᱳᱴᱳ ᱨᱮ᱾ ᱯᱨᱟᱭᱤᱡᱽ ᱟᱹᱰᱤ ᱠᱚᱲᱟ ᱢᱮᱱᱟᱜᱼᱟ᱾ ᱛᱤᱱᱟᱹᱜ, ᱛᱤᱱᱟᱹᱜ? ᱯᱷᱟᱨᱥᱴ ᱯᱨᱟᱭᱤᱡᱽ ᱢᱮᱱᱟᱜᱼᱟ 30,000᱾ ᱥᱮᱠᱮᱱᱰ ᱯᱨᱟᱭᱤᱡᱽ ᱢᱮᱱᱟᱜᱼᱟ 20,000᱾ ᱟᱨ ᱛᱷᱟᱨᱰ ᱯᱨᱟᱭᱤᱡᱽ ᱢᱮᱱᱟᱜᱼᱟ 10,000᱾ ᱟᱨᱚ ᱢᱮᱱᱟᱜᱼᱟ ᱵᱟᱲᱟ᱾ ᱡᱩᱫᱤ ᱚᱠᱚᱭ ᱵᱟᱭ ᱫᱟᱲᱮᱭᱟᱜ ᱠᱟᱱᱟ, 1 ᱠᱩᱭᱤᱱᱴᱟᱞ ᱛᱤᱡᱩ ᱵᱮᱸᱜᱟᱲ᱾ ᱥᱟᱹᱨᱤᱭᱟ? 1 ᱠᱩᱭᱤᱱᱴᱟᱞ ᱛᱤᱡᱩ ᱵᱮᱸᱜᱟᱲ᱾ ᱡᱟᱦᱟᱸᱭ ᱵᱟᱭ ᱫᱟᱲᱮᱭᱟᱜᱼᱟ, ᱩᱱᱤ ᱫᱚ ᱛᱤᱡᱩ ᱵᱮᱸᱜᱟᱲ᱾ ᱦᱚᱸ, ᱟᱨᱦᱚᱸ ᱢᱮᱱᱟᱜᱼᱟ᱾ ᱟᱨᱦᱚᱸ ᱢᱮᱱᱟᱜᱼᱟ? ᱦᱳᱭ, ᱟᱨᱦᱚᱸ ᱢᱤᱫᱴᱟᱝ ᱟᱸᱡᱚᱢ ᱵᱤᱱ, ᱦᱳᱭ, ᱦᱮᱸ᱾ ᱪᱮᱫ? ᱵᱟᱹᱦᱩ ᱫᱤᱯᱤᱞ᱾ ᱦᱳᱭ, ᱵᱟᱹᱦᱩ ᱫᱤᱯᱤᱞ ᱢᱮᱱᱟᱜᱼᱟ᱾ ᱵᱟᱹᱦᱩ ᱫᱤᱯᱤᱞ? ᱵᱩᱡᱷᱟᱹᱣ? ᱦᱳᱭ, ᱚᱱᱟ ᱨᱮᱫᱚ ᱢᱮᱱᱟᱜᱼᱟ ᱥᱤᱢ ᱞᱟᱡ, 20 ᱠᱤᱞᱳ ᱥᱤᱢ ᱞᱟᱡ᱾ ᱵᱩᱡᱷᱟᱹᱣ? ᱩᱱᱤ ᱦᱤᱞᱤ ᱴᱷᱮᱱ ᱵᱚᱱ ᱪᱟᱞᱟᱣ ᱞᱮᱱᱟ, ᱩᱱᱤ ᱵᱚᱱ ᱞᱟᱹᱭᱟ ᱢᱟᱲᱟᱝ᱾ ᱟᱵᱚ ᱫᱚᱵᱚᱱ ᱯᱨᱮᱠᱴᱤᱥᱚᱜᱼᱟ ᱱᱚᱣᱟ ᱴᱩᱠᱩᱡ ᱫᱟᱞ᱾ ᱚ, ᱴᱩᱠᱩᱡ ᱫᱟᱞ᱾ ᱩᱱᱤ ᱦᱤᱞᱤ ᱵᱚᱱ ᱞᱟᱹᱭ ᱦᱚᱴᱚ ᱟᱭᱟ᱾ ᱦᱮᱸ, ᱪᱚᱞᱚ, ᱫᱮᱞᱟ ᱦᱤᱡᱩᱜ᱾ ᱪᱚᱞᱚ, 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 ᱪᱚᱞᱚ᱾ ᱞᱚᱜᱚᱱ ᱪᱚᱞᱚ᱾ ᱮ ᱵᱮᱲᱜᱮ᱾ ᱦᱮᱸ᱾ ᱥᱟᱹᱨᱤ, ᱤᱧ ᱫᱚ ᱯᱷᱟᱥᱴ ᱯᱨᱟᱭᱤᱡᱽ ᱤᱫᱤ ᱠᱟᱛᱮᱧ ᱦᱤᱡᱩᱜᱼᱟ᱾ ᱦᱳᱭ᱾ ᱤᱧ ᱯᱷᱟᱥᱴ ᱯᱨᱟᱭᱤᱡᱽ᱾ ᱦᱟᱛᱟᱣ ᱠᱟᱛᱮ ᱜᱮᱵᱚᱱ ᱦᱤᱡᱩᱜᱼᱟ᱾ ᱦᱳᱭ᱾ ᱚᱱᱟ ᱚᱱᱩᱥᱟᱨ ᱯᱨᱟᱭᱤᱡᱽ᱾ ᱮ ᱫᱮ, ᱮ ᱢᱟᱹᱭᱱᱟ᱾ ᱮ ᱦᱤᱞᱤ᱾ ᱮ ᱫᱟᱹᱭ, ᱤᱧ ᱫᱚᱦᱚ ᱞᱮᱢ, ᱟᱹᱰᱤ ᱟᱹᱰᱤ ᱢᱟᱨᱟᱝ ᱠᱟᱛᱷᱟ ᱫᱚᱧ ᱫᱚᱦᱚᱭᱮᱫᱼᱟ, ᱪᱮᱫ ᱚᱱᱠᱟ ᱫᱚ ᱠᱷᱟᱹᱞᱤᱢ ᱫᱚᱦᱚ ᱵᱟᱲᱟᱭᱮᱫ ᱛᱤᱧᱟᱹ᱾ ᱠᱟᱛᱷᱟ ᱞᱮ ᱞᱟᱹᱭᱟᱢ ᱠᱟᱱᱟ, ᱟᱸᱡᱚᱢ ᱞᱮᱠᱷᱟᱱ ᱥᱮ, ᱢᱟᱱᱮ ᱢᱚᱱᱮ ᱠᱚ ᱨᱟᱹᱥᱠᱟᱹ ᱛᱮ ᱥᱩᱨ ᱚᱠᱟ ᱛᱮᱱᱟᱜ ᱯᱮ ᱦᱮᱡ ᱮᱱᱟ? ᱟᱢ ᱴᱷᱮᱱ ᱜᱮ᱾ ᱟᱢ ᱴᱷᱮᱱ ᱜᱮ ᱦᱤᱞᱤ᱾ ᱦᱮᱸ? ᱟᱢ ᱴᱷᱮᱱ ᱜᱮ᱾ ᱪᱮᱫ ᱠᱟᱛᱷᱟ ᱢᱟᱥᱮ? ᱟᱸᱡᱚᱢ ᱢᱮ ᱞᱮ᱾ ᱦᱚᱞᱟ ᱢᱟᱦᱫᱮᱨ ᱵᱚᱞ ᱠᱷᱮᱞ ᱚᱱᱟ ᱰᱩᱢᱠᱟᱹ ᱫᱤᱥᱚᱢ ᱥᱮᱱ ᱞᱮ ᱪᱟᱞᱟᱣ ᱞᱮᱱᱟ᱾ ᱰᱩᱢᱠᱟᱹ ᱫᱤᱥᱚᱢ? ᱦᱳᱭ᱾ ᱟᱯᱮ ᱢᱟ ᱤᱭᱟᱹ ᱪᱟᱞᱟᱜ ᱯᱮ ᱪᱟᱞᱟᱜ ᱠᱟᱱ ᱫᱚ, ᱥᱟᱹᱫᱷᱩ ᱢᱟᱨᱰᱤ ᱛᱟᱯᱮ ᱵᱟ? ᱦᱳᱭ, ᱟᱞᱮ ᱜᱮ᱾ ᱥᱟᱹᱫᱷᱩ ᱢᱟᱨᱰᱤ ᱠᱚ, ᱦᱳᱭ᱾ ᱥᱤᱝᱜᱩ ᱢᱟᱨᱰᱤ ᱠᱚ ᱵᱟ? ᱦᱳᱭ᱾ ᱟᱯᱮ ᱜᱮ ᱵᱟ? ᱦᱳᱭ᱾ ᱚ ᱦᱚᱸ᱾ ᱟᱫᱚ ᱱᱤᱜᱽᱨᱳ ᱠᱚ ᱥᱟᱞᱟᱜ ᱞᱮ ᱠᱷᱮᱞᱳ ᱠᱮᱜᱼᱟ ᱞᱮ᱾ ᱱᱤᱜᱽᱨᱳ᱾ ᱦᱳᱭ᱾ ᱟᱪᱪᱷᱟ, ᱱᱤᱜᱽᱨᱳ ᱫᱚ ᱤᱭᱟᱹ ᱫᱚ ᱚᱠᱟ ᱞᱮᱠᱟᱱ ᱛᱟᱠᱚ ᱛᱮ ᱦᱟᱱᱟ ᱫᱚ? ᱦᱟᱱᱟ? ᱪᱮᱫ ᱦᱟᱱᱟ? ᱪᱮᱫ ᱮᱢ ᱞᱟᱹᱭᱮᱫᱟ? ᱞᱟᱡᱟᱣ ᱫᱚ ᱵᱩᱡᱷᱟᱹᱣ ᱩᱱᱠᱩᱣᱟᱜ ᱛᱤ ᱠᱚ ᱡᱟᱸᱜᱟ ᱠᱚ ᱚᱠᱟ ᱞᱮᱠᱟ ᱧᱮᱞᱚᱜ ᱛᱟᱠᱚᱣᱟ? ᱦᱮᱸᱫᱮ ᱜᱮ ᱛᱟᱠᱚ ᱫᱚ ᱚᱱᱟ ᱫᱚ᱾ ᱡᱚᱛᱚ ᱦᱮᱸᱫᱮ ᱜᱮ ᱥᱮ? ᱡᱚᱛᱚ᱾ ᱚᱱᱟ ᱠᱟᱛᱷᱟ ᱫᱚ ᱵᱟᱢ ᱞᱟᱹᱭ ᱛᱮ ᱦᱟᱱᱟ ᱦᱟᱱᱟᱢ ᱞᱟᱹᱭ᱾ ᱟᱨᱚ ᱤᱭᱟᱹ ᱠᱚᱦᱚᱸ ᱚᱱᱠᱟᱱ ᱜᱮ ᱛᱟᱠᱚᱣᱟ, ᱤᱭᱟᱹ ᱚᱠᱟ ᱞᱮᱠᱟᱱ ᱛᱟᱠᱚᱣᱟ? ᱩᱵ ᱯᱤᱴᱤ ᱯᱤᱴᱤ ᱜᱮ ᱛᱟᱠᱚ᱾ ᱰᱟᱴᱟ? ᱢᱟᱥᱮ, ᱰᱟᱴᱟ ᱟᱢᱟᱜ ᱫᱚ ᱚᱠᱟ ᱞᱮᱠᱟᱱ? ᱢᱟᱱᱮ ᱰᱟᱴᱟ ᱫᱚ ᱤᱧᱟᱹᱜ ᱫᱚ ᱯᱩᱸᱰ᱾ ᱟᱫᱚ ᱩᱱᱠᱩᱣᱟᱜ ᱫᱚ ᱚᱠᱟ ᱞᱮᱠᱟ? ᱱᱤᱜᱽᱨᱳ ᱫᱚᱠᱚ ᱦᱮᱸᱫᱮ ᱜᱮᱭᱟ ᱱᱟ, ᱦᱮᱸᱫᱮ ᱜᱮᱭᱟ ᱰᱟᱴᱟ ᱠᱚ ᱵᱟ? ᱟᱪᱪᱷᱟ, ᱮᱭ, ᱵᱟᱱᱟᱢ ᱧᱮᱞ ᱠᱟᱜ ᱠᱚᱣᱟ? ᱦᱮᱸ᱾ ᱟᱪᱪᱷᱟ, ᱵᱟᱱᱟᱢ ᱢᱟ ᱦᱚᱲ ᱢᱟ ᱦᱮᱸᱫᱮ ᱜᱮᱭᱟ᱾ ᱰᱟᱴᱟ ᱫᱚ ᱪᱮᱫ ᱦᱮᱸᱫᱮ ᱜᱮ ᱛᱟᱭ? ᱵᱟᱝ᱾ ᱟᱨ ᱤᱭᱟᱹ, ᱟᱨ ᱢᱤᱫᱴᱟᱝ ᱡᱤᱱᱤᱥ, ᱢᱤᱫᱴᱟᱝ, ᱩᱱᱠᱩ ᱱᱤᱜᱽᱨᱳᱣᱟᱜ ᱫᱚ ᱤᱡ ᱫᱚ ᱥᱟᱥᱟᱝ ᱜᱮᱭᱟ ᱥᱮ ᱤᱭᱟᱹ ᱜᱮᱭᱟ, ᱦᱮᱸᱫᱮ ᱜᱮᱭᱟ? ᱟᱢ ᱫᱚᱢ ᱦᱚᱲ ᱠᱟᱱᱟ ᱥᱮᱢ ᱤᱭᱟᱹ ᱠᱟᱱᱟ? ᱩᱱᱠᱩᱣᱟᱜ ᱤᱡ ᱫᱚ ᱚᱠᱚᱭ ᱱᱟ ᱯᱟᱸᱡᱟ ᱤᱫᱤ ᱠᱟᱜ ᱞᱟᱹᱭ ᱢᱮᱥᱮ? ᱟᱫᱚ ᱰᱩᱢᱠᱟᱹ ᱫᱤᱥᱚᱢᱮ ᱪᱟᱞᱟᱣ ᱯᱟᱞᱮ ᱦᱚᱨᱦᱚ ᱠᱟᱛᱮ ᱮ ᱠᱚᱭᱚᱜ ᱠᱟᱜ ᱠᱷᱟᱱ᱾ ᱵᱟᱵᱮᱲᱜᱮ᱾ ᱦᱮᱸ? ᱤᱡ ᱮᱢ ᱧᱮᱞ ᱟᱠᱟᱫ ᱛᱟᱠᱚᱣᱟ? ᱚᱠᱚᱭ ᱧᱮᱞ ᱟᱠᱟᱫ ᱛᱟᱠᱚᱣᱟ? ᱟᱢᱟᱜ ᱞᱟᱹᱭ ᱢᱮ ᱪᱮᱫ ᱠᱟᱛᱷᱟ? ᱤᱭᱟᱹ, ᱪᱮᱫ ᱢᱟᱥᱮ ᱦᱳᱭ, ᱦᱮᱸ? ᱤᱭᱟᱹ, ᱚᱸᱰᱮ ᱢᱤᱫᱴᱟᱝ ᱯᱨᱟᱭᱤᱡᱽ ᱠᱚ ᱫᱚᱦᱚ ᱠᱟᱜ ᱵᱟᱲᱟ᱾ ᱦᱚᱸ᱾ ᱚᱱᱟ ᱴᱩᱠᱩᱡ ᱫᱟᱞ ᱦᱩᱭᱩᱜ ᱠᱟᱱᱟ᱾ ᱴᱩᱠᱩᱡ ᱫᱟᱞ? ᱦᱚᱸ, ᱴᱩᱠᱩᱡ ᱫᱟᱞ ᱦᱩᱭᱩᱜ ᱠᱟᱱᱟ᱾ ᱤᱭᱟᱹ, ᱡᱟᱶᱟᱭ ᱦᱮᱧᱚ, ᱵᱩᱡᱷᱟᱹᱣ? ᱛᱟᱯᱚᱨᱮ ᱚᱱᱟ ᱟᱢ ᱞᱟᱹᱭ ᱢᱮ ᱯᱩᱭᱥᱟᱹ ᱛᱤᱱᱟᱹᱜ, ᱵᱟᱠᱷᱟᱡ ᱤᱧ ᱫᱚ ᱵᱟᱹᱧ ᱪᱟᱞᱟᱣ ᱵᱟᱲᱟᱜᱼᱟ᱾ ᱵᱟᱹᱦᱩ ᱠᱩᱲᱤ ᱤᱛᱩᱫ, ᱦᱮᱸ, ᱵᱩᱡᱷᱟᱹᱣ? ᱞᱟᱹᱭ ᱢᱮ ᱯᱩᱭᱥᱟᱹ ᱛᱤᱱᱟᱹᱜ? ᱦᱮᱸ, ᱵᱟᱹᱦᱩ ᱠᱩᱲᱤ ᱫᱤᱯᱤᱞ᱾ ᱯᱩᱭᱥᱟᱹ ᱛᱤᱱᱟᱹᱜ? ᱵᱩᱡᱷᱟᱹᱣ? ᱴᱷᱤᱞᱤ ᱫᱤᱯᱤᱞ, ᱵᱩᱡᱷᱟᱹᱣ? ᱛᱤᱱᱟᱹᱜ ᱯᱨᱟᱭᱤᱡᱽ? ᱯᱩᱭᱥᱟᱹ ᱛᱤᱱᱟᱹᱜ ᱞᱟᱹᱭ ᱢᱮ? ᱯᱩᱭᱥᱟᱹ ᱯᱷᱟᱨᱥᱴ ᱯᱨᱟᱭᱤᱡᱽ ᱢᱮᱱᱟᱜᱼᱟ 30,000᱾ 30,000? ᱟᱨ ᱥᱮᱠᱮᱱᱰ ᱟᱨᱦᱚᱸ ᱢᱮᱱᱟᱜᱼᱟ 20,000᱾ ᱛᱷᱟᱨᱰ ᱢᱮᱱᱟᱜᱼᱟ 10,000᱾ 10,000᱾ ᱟᱨ ᱡᱟᱦᱟᱸᱭ ᱵᱟᱭ ᱫᱟᱲᱮᱭᱟᱜᱼᱟ, ᱩᱱᱤ ᱫᱚ ᱛᱤᱡᱩ ᱵᱮᱸᱜᱟᱲ᱾ ᱦᱳᱭ, ᱦᱳᱭ, ᱚᱱᱟ ᱦᱚᱸ ᱢᱮᱱᱟᱜᱼᱟ᱾ ᱵᱟᱝ, ᱚᱱᱟ ᱵᱟᱝ ᱪᱟᱞᱟᱜᱼᱟ᱾ ᱵᱟᱭ ᱫᱟᱲᱮᱭᱟᱜ ᱨᱮᱦᱚᱸ ᱛᱤᱡᱩ ᱵᱮᱸᱜᱟᱲ᱾ ᱵᱟᱝ ᱪᱟᱞᱟᱜᱼᱟ᱾ ᱮᱭ, ᱮᱭ, ᱟᱨ ᱟᱸᱡᱚᱢ ᱞᱮᱢ᱾ ᱮᱱᱟ ᱚᱱᱠᱟ ᱫᱚ ᱟᱞᱚᱢ ᱞᱟᱹᱭᱟ ᱱᱟ᱾ ᱟᱸᱡᱚᱢ ᱞᱮᱢ᱾ ᱚᱱᱟ ᱤᱧ ᱫᱚ ᱵᱟᱹᱧ ᱫᱟᱲᱮᱭᱟᱜᱼᱟ᱾ ᱵᱟᱝ, ᱵᱟᱹᱧ ᱫᱟᱲᱮᱭᱟᱜᱼᱟ᱾ ᱵᱟᱝ, ᱫᱟᱲᱮᱭᱟᱜ ᱟᱢ᱾ ᱫᱟᱲᱮᱭᱟᱜ ᱟᱢ᱾ ᱴᱷᱤᱞᱤ ᱫᱤᱯᱤᱞ ᱟᱨᱦᱚᱸ ᱢᱮᱱᱟᱜᱼᱟ᱾ ᱦᱮᱱᱟᱜ᱾ ᱚᱱᱟ ᱨᱮ 20 ᱠᱤᱞᱳ ᱞᱤᱯᱤᱥᱴᱤᱠ᱾ 20 ᱠᱤᱞᱳ ᱞᱤᱯᱤᱥᱴᱤᱠ? ᱟᱫᱚ? ᱴᱷᱤᱞᱤ ᱫᱤᱯᱤᱞ? ᱟᱫᱚ? ᱴᱷᱤᱞᱤ ᱫᱤᱯᱤᱞ ᱮᱱᱟ ᱤᱧ ᱫᱚ ᱪᱤᱠᱟᱹᱛᱮᱢ ᱫᱟᱲᱮᱭᱟᱜᱼᱟ? ᱩᱱᱟᱹᱜ ᱦᱚᱲ ᱠᱚ ᱦᱮᱡ ᱠᱚᱜᱼᱟ᱾ ᱴᱷᱤᱞᱤ ᱫᱤᱯᱤᱞ ᱨᱮ? ᱯᱞᱟᱥᱴᱤᱠ? ᱦᱚᱸ᱾ ᱟᱨ ᱴᱩᱠᱩᱡ ᱫᱟᱞ ᱨᱮ ᱪᱮᱫ ᱢᱮᱱᱟᱜᱼᱟ? ᱚᱱᱟ 10 ᱠᱤᱞᱳ ᱞᱤᱯᱤᱥᱴᱤᱠ ᱢᱮᱱᱟᱜᱼᱟ᱾ 10 ᱠᱤᱞᱳ? ᱟᱭᱳ ᱵᱩᱨᱩ ᱥᱮ ᱵᱟᱵᱟ ᱵᱩᱨᱩ ᱠᱚ ᱞᱟᱹᱭ ᱫᱚ, ᱦᱳᱭ, ᱦᱳᱭ, ᱦᱳᱭ᱾ ᱚᱱᱟ 5 ᱠᱤᱞᱳ ᱯᱷᱤᱨᱤ᱾ ᱟᱭᱳ ᱵᱩᱨᱩ ᱵᱟ? ᱦᱳᱭ, ᱦᱳᱭ, ᱦᱳᱭ᱾ ᱟᱭᱳ ᱵᱩᱨᱩ ᱫᱚ 5 ᱠᱤᱞᱳ? ᱦᱳᱭ, ᱯᱷᱤᱨᱤ ᱛᱮᱢ ᱧᱟᱢᱟ᱾ ᱯᱷᱤᱨᱤ ᱛᱮ᱾ ᱴᱩᱠᱩᱡ ᱫᱟᱞ ᱨᱮ᱾ ᱩᱱᱟᱹᱜ᱾ ᱮᱱᱟ ᱱᱚᱜᱼᱚ ᱱᱚᱰᱮᱢ ᱞᱟᱜᱟᱣ ᱟᱠᱟᱫ ᱫᱚ, ᱱᱚᱜᱼᱚ ᱱᱚᱰᱮ᱾ ᱦᱳᱭ ᱱᱟ, ᱵᱟᱰᱟᱭ ᱮᱱᱟ ᱜᱮ᱾ ᱟᱢᱟᱜ ᱫᱚ ᱫᱚᱨᱠᱟᱨᱚᱜ ᱜᱮᱭᱟ ᱢᱟᱱᱟ, ᱦᱮᱸ? ᱵᱩᱡᱷᱟᱹᱣ? ᱵᱩᱡᱷᱟᱹᱣ᱾ ᱟᱫᱚ ᱪᱮᱫ ᱪᱤᱠᱟᱹ ᱦᱩᱭᱩᱜᱼᱟ? ᱟᱵᱚ ᱴᱩᱠᱩᱡ ᱫᱟᱞ ᱵᱚᱱ ᱯᱨᱮᱠᱴᱤᱥᱟ, ᱵᱩᱡᱷᱟᱹᱣ? ᱪᱮᱫᱟᱜ ᱤᱧ ᱞᱟᱹᱭᱮᱫ? ᱦᱮᱸ᱾ ᱩᱱ ᱡᱚᱦᱚᱜ ᱱᱟᱜ ᱤᱧ ᱚᱸᱰᱮ ᱥᱤᱜᱽᱱᱟᱞ ᱤᱧ ᱮᱢᱟ ᱯᱮᱭᱟ, ᱵᱟᱲᱟᱭᱟᱢ? ᱦᱮᱸ᱾ ᱱᱚᱰᱮ ᱯᱨᱮᱠᱴᱤᱥ ᱟᱢ ᱫᱚᱢ ᱪᱤᱱᱦᱟᱹᱯ ᱜᱮᱭᱟ ᱩᱱᱠᱩ ᱠᱚᱢᱤᱴᱤ ᱥᱟᱞᱟᱜ? ᱪᱤᱱᱦᱟᱹᱯ ᱜᱮ, ᱫᱤᱱ ᱞᱮ ᱠᱷᱮᱞᱳᱜ ᱫᱚ, ᱜᱚᱴᱟ ᱞᱮ ᱪᱟᱞᱟᱜ ᱠᱟᱱ ᱫᱚ᱾ ᱚᱱᱟ ᱛᱚᱵᱮ ᱵᱚᱱ ᱧᱟᱢᱟ, ᱛᱚᱵᱮ ᱵᱚᱱ ᱧᱟᱢᱟ᱾ ᱥᱟᱹᱫᱷᱩ ᱢᱟᱨᱰᱤ ᱥᱟᱞᱟᱜ ᱤᱧ ᱫᱟᱬᱟᱱ ᱠᱟᱱ ᱫᱚ᱾ ᱱᱚᱜᱼᱚᱭ, ᱦᱮᱸ᱾ ᱤᱧ ᱫᱚ ᱦᱟᱸᱜ ᱤᱧ ᱪᱟᱞᱟᱜᱼᱟ ᱱᱚᱝᱠᱟ, ᱦᱮᱸ᱾ ᱱᱚᱝᱠᱟ ᱢᱮᱫ ᱛᱚᱞ, ᱢᱮᱫ ᱠᱚ ᱛᱚᱞᱟ᱾ ᱦᱳᱭ, ᱢᱮᱫ ᱛᱚᱞ᱾ ᱟᱫᱚ ᱟᱢ ᱥᱤᱜᱽᱱᱟᱞ ᱮᱢᱟᱹᱧ ᱢᱮ᱾ ᱦᱳᱭ, ᱱᱚᱝᱠᱟ ᱢᱟᱲᱟᱝ ᱥᱮᱫ ᱨᱮ ᱦᱟᱸᱜ ᱛᱤᱸᱜᱩ ᱠᱚᱜ ᱢᱮ᱾ ᱦᱳᱭ, ᱥᱤᱜᱽᱱᱟᱞ᱾ ᱥᱤᱜᱽᱱᱟᱞ ᱮᱢᱟᱭ, ᱞᱟᱹᱭ ᱢᱮ᱾ ᱦᱮᱸ? ᱞᱟᱹᱭ ᱢᱮ ᱪᱮᱫ ᱞᱮᱠᱟ ᱥᱤᱜᱽᱱᱟᱞ? ᱱᱚᱝᱠᱟ ᱠᱚ ᱫᱮᱱ ᱦᱟᱸᱜ᱾ ᱦᱳᱭ, ᱦᱳᱭ᱾ ᱚᱱᱟ ᱤᱱᱟᱹ ᱠᱷᱟᱱ ᱜᱮ ᱪᱤᱠ ᱪᱤᱠ ᱢᱮ ᱦᱟᱸᱜ᱾ ᱦᱮᱸ᱾ ᱤᱱᱟᱹ ᱠᱷᱟᱱ ᱥᱤᱫᱷᱟᱹᱧ ᱪᱟᱞᱟᱜ ᱛᱮ ᱫᱟᱞ ᱩᱛᱟᱹᱨᱟ᱾ ᱫᱟᱞ ᱫᱟᱲᱮᱭᱟᱜᱼᱟ᱾ ᱪᱤᱠᱟᱹᱭᱟᱵᱚᱱ ᱟᱫᱚ? ᱞᱟᱹᱭ ᱠᱮᱫᱟ ᱯᱨᱟᱥᱴᱤᱠ ᱟᱵᱚᱱ᱾ ᱯᱨᱟᱥᱴᱤᱠ ᱟᱵᱚᱱ, ᱚᱲᱟ᱾ ᱪᱚᱞᱚ, ᱟᱢ ᱠᱷᱟᱹᱞᱤ ᱛᱟᱲᱟᱢ ᱦᱤᱥᱟᱹᱵ ᱛᱟᱢ, ᱤᱧ ᱦᱟᱸᱜ ᱚᱱᱟ ᱥᱩᱨ ᱧᱚᱜ ᱨᱮᱜᱤᱧ ᱛᱟᱦᱮᱱᱟ, ᱵᱩᱡᱷᱟᱹᱣ ᱠᱮᱫᱟ? ᱪᱚᱞᱚ, ᱪᱚᱞᱚ, ᱯᱩᱨᱟᱹ ᱠᱷᱟᱹᱞᱤ, ᱪᱚᱞᱚ, ᱞᱚᱜᱚᱱ᱾ ᱠᱷᱟᱹᱞᱤ ᱛᱟᱲᱚᱜ ᱢᱮᱱᱛᱮᱢ ᱞᱟᱜᱟᱣᱟ, ᱠᱷᱟᱹᱞᱤ᱾ ᱯᱩᱭᱥᱟᱹ ᱫᱚ ᱟᱵᱚᱣᱟᱜ ᱜᱮ ᱛᱟᱵᱚᱱ᱾ ᱪᱚᱞᱚ, ᱪᱚᱞᱚ, ᱦᱤᱡᱩᱜ ᱢᱮ᱾ ᱟᱪᱪᱷᱟ᱾ ᱦᱚᱸ, ᱱᱚᱰᱮ ᱛᱤᱸᱜᱩᱱ ᱛᱟᱢ, ᱦᱮᱸ᱾ ᱱᱚᱣᱟ ᱦᱟᱯᱟ ᱥᱟᱵ ᱞᱮ ᱛᱟᱢ᱾ ᱦᱮᱸ, ᱚᱠᱟᱨᱮ ᱵᱚᱱ ᱫᱚᱦᱚᱭᱟ? ᱱᱚᱰᱮ ᱵᱚᱱ ᱫᱚᱦᱚᱭᱟ, ᱦᱟᱱᱛᱮ ᱠᱷᱚᱱ ᱵᱚᱱ ᱦᱤᱡᱩᱜᱼᱟ᱾ ᱦᱮᱸ? ᱚᱠᱟᱨᱮ? ᱵᱟᱝᱟ, ᱱᱚᱰᱮ ᱜᱮ ᱫᱚᱦᱚᱭ ᱢᱮ᱾ ᱱᱚᱰᱮ ᱜᱮ, ᱦᱮᱸ? ᱦᱮᱸ᱾ ᱱᱚᱜᱼᱚ ᱱᱚᱰᱮ᱾ ᱦᱟᱱᱛᱮ ᱠᱷᱚᱱ ᱵᱚᱱ ᱦᱤᱡᱩᱜᱼᱟ᱾ ᱦᱟᱱᱛᱮ ᱠᱷᱚᱱ ᱵᱚᱱ ᱦᱤᱡᱩᱜᱼᱟ, ᱦᱮᱸ? ᱦᱟᱱᱛᱮ ᱠᱷᱚᱱ, ᱦᱮᱸ? ᱱᱚᱣᱟ ᱛᱮ ᱱᱟᱜ ᱵᱚᱱ ᱛᱚᱞᱚᱜᱼᱟ᱾ ᱜᱟᱨ ᱠᱟᱱᱟ ᱚᱱᱛᱮ ᱨᱮ ᱵᱟᱝ? ᱦᱳᱭ, ᱱᱚᱣᱟ ᱫᱚ ᱜᱟᱨ ᱠᱟᱱᱟ, ᱦᱮᱸ? ᱱᱚᱣᱟ ᱫᱚ ᱜᱟᱨ ᱠᱟᱱᱟ᱾ ᱱᱚᱝᱠᱟ ᱜᱮ ᱱᱟᱜ᱾ ᱱᱤᱛᱚᱜ ᱵᱟᱢ ᱯᱨᱮᱠᱴᱤᱥ ᱞᱮᱠᱷᱟᱱ ᱦᱟᱸᱜ, ᱦᱳᱭ, ᱦᱳᱭ᱾ ᱤᱧ ᱫᱚ ᱱᱚᱜᱼᱚ ᱱᱚᱝᱠᱟᱱ ᱡᱟᱭᱜᱟ ᱨᱮᱜᱮ ᱱᱟᱜ ᱤᱧ ᱛᱟᱦᱮᱱᱟ, ᱵᱟᱲᱟᱭ? ᱦᱮᱸ? ᱦᱮᱸ᱾ ᱱᱚᱛᱮ ᱠᱷᱚᱡ ᱜᱮ ᱦᱟᱸᱜ ᱩᱪᱩᱡ ᱢᱮ᱾ ᱦᱮᱸ᱾ ᱤᱱᱟᱹ ᱠᱷᱟᱱ ᱠᱚᱢᱤᱴᱤ ᱥᱟᱞᱟᱜ ᱜᱮ ᱟᱢ ᱫᱚ ᱦᱟᱸᱜ ᱫᱟᱬᱟ ᱵᱟᱲᱟᱭ ᱢᱮ᱾ ᱦᱳᱭ, ᱟᱠᱚ ᱫᱚ ᱱᱚᱝᱠᱟ ᱛᱮ ᱱᱟᱜ ᱠᱚ ᱛᱤᱸᱜᱩ ᱠᱚᱜᱼᱟ ᱥᱮ᱾ ᱦᱳᱭ, ᱦᱳᱭ, ᱦᱳᱭ᱾ ᱟᱢ ᱫᱚ ᱱᱚᱰᱮ ᱜᱮ ᱛᱟᱦᱮᱸ ᱠᱚᱜ ᱢᱮ ᱥᱩᱨ ᱨᱮ, ᱪᱮᱫᱟᱜ ᱥᱮ ᱩᱱᱤ ᱵᱟᱭ ᱟᱸᱡᱚᱢ ᱧᱟᱢᱟ᱾ ᱦᱳᱭ᱾ ᱫᱮᱞᱟ, ᱪᱚᱞᱚ ᱱᱟ, ᱚᱸᱰᱮ ᱵᱚᱱ ᱛᱤᱸᱜᱩ ᱞᱮᱱ᱾ ᱟᱹᱞᱤᱧ ᱦᱚᱸ ᱵᱟᱹᱞᱤᱧ ᱟᱸᱡᱚᱢᱟ᱾ ᱚᱸᱰᱮ ᱵᱚᱱ ᱛᱤᱸᱜᱩ ᱞᱮᱱ ᱜᱮ, ᱫᱮᱞᱟ᱾ ᱦᱳᱭ, ᱦᱳᱭ᱾ ᱟᱨ ᱢᱤᱢᱤᱫ ᱦᱚᱲ ᱛᱮᱵᱚ ᱫᱟᱞᱟ᱾ ᱦᱚᱸ, ᱦᱚᱸ᱾ ᱱᱚᱰᱮ ᱥᱤᱨᱤᱭᱟᱞ᱾ ᱱᱚᱰᱮ ᱵᱟ᱾ ᱱᱚᱰᱮ ᱥᱤᱨᱤᱭᱟᱞ, ᱱᱚᱰᱮ᱾ ᱵᱩᱡᱷᱟᱹᱣ? ᱱᱚᱰᱮ ᱵᱟ᱾ ᱦᱚᱸ᱾ ᱱᱚᱰᱮ ᱠᱷᱚᱡ ᱞᱮ ᱪᱟᱞᱟᱜᱼᱟ ᱵᱟ᱾ ᱦᱳᱭ᱾ ᱮ ᱫᱟᱹᱭ ᱢᱟ, ᱮ ᱫᱟᱹᱭ, ᱱᱩᱭ ᱫᱟᱹᱭ ᱜᱮ ᱛᱟᱞᱮ᱾ ᱚᱠᱚᱭ ᱢᱟᱲᱟᱝ? ᱫᱟᱹᱭ ᱜᱮ᱾ ᱤᱧ ᱢᱟ᱾ ᱟᱢ ᱢᱟᱲᱟᱝ ᱵᱟ᱾ ᱟᱢ ᱢᱟᱲᱟᱝ᱾ ᱟᱡ ᱜᱮ ᱢᱟᱲᱟᱝ ᱠᱟᱱᱟ᱾ ᱟᱪᱪᱷᱟ, ᱴᱷᱤᱠ ᱜᱮᱭᱟ᱾ ᱠᱷᱟᱹᱞᱤ ᱞᱚᱜᱚᱱᱚᱜ ᱠᱟᱱᱟ, ᱯᱨᱟᱥᱴᱤᱠ ᱠᱮᱜᱼᱟ ᱵᱚ ᱥᱮ ᱵᱟᱵᱚ ᱫᱟᱞ ᱩᱛᱟᱹᱨᱮᱜᱼᱟ᱾ ᱦᱳᱭ, ᱢᱟ᱾ ᱵᱟᱨ ᱯᱮ ᱫᱷᱟᱣ ᱵᱚᱱ ᱯᱨᱮᱠᱴᱤᱥᱟ ᱵᱟᱝ? ᱵᱟᱡᱟᱣ ᱞᱮᱠᱟᱭ ᱵᱩᱡᱷᱟᱹᱣ ᱜᱚᱫᱮᱜᱼᱟ᱾ ᱵᱟᱡᱟᱣ ᱠᱷᱟᱱ ᱟᱞᱚᱢ ᱠᱚᱭᱚᱜᱟ, ᱦᱳᱭ, ᱟᱞᱚᱢ ᱠᱚᱭᱚᱜᱟ᱾ ᱚᱱᱟ ᱵᱮᱥᱤᱠ ᱛᱚᱞᱮ ᱢᱮ᱾ ᱦᱳᱭ, ᱦᱮᱸ, ᱦᱮᱸ᱾ ᱱᱮ, ᱱᱚᱣᱟ ᱴᱷᱮᱱ᱾ ᱱᱚᱜᱼᱚᱭ ᱦᱟᱯᱮ᱾ ᱚᱠᱟᱨᱮ? ᱱᱚᱜᱼᱚᱭ, ᱱᱚᱜᱼᱚᱭ᱾ ᱦᱚᱸ, ᱚᱸᱰᱮ ᱥᱟᱵ᱾ ᱦᱟᱯᱮ, ᱦᱟᱯᱮ, ᱦᱮᱸ᱾ ᱚᱠᱟ ᱞᱮᱠᱟᱭ? ᱱᱚᱰᱮ ᱠᱷᱚᱡ᱾ ᱫᱩ, ᱟᱢ ᱦᱟᱱᱛᱮ ᱠᱷᱚᱡ᱾ ᱤᱧ ᱱᱟᱦᱟᱜ ᱢᱟᱲᱟᱝ ᱤᱧ ᱪᱟᱞᱟᱜ ᱠᱟᱱᱟ, ᱦᱮᱸ? ᱦᱳᱭ, ᱦᱳᱭ᱾ ᱮᱭ, ᱞᱮ ᱟᱲᱟᱜ ᱠᱤᱱ ᱢᱮ ᱱᱚᱰᱮ, ᱦᱮᱸ? ᱤᱧ ᱪᱟᱞᱟᱜ ᱠᱟᱱᱟ᱾ ᱦᱳᱭ, ᱥᱩᱥᱢᱤ᱾ ᱫᱩ ᱱᱟ, ᱪᱟᱞᱟᱜ ᱢᱮ᱾ ᱦᱮᱸ? ᱥᱤᱫᱷᱟᱹ᱾ ᱢᱟ᱾ ᱢᱟ, ᱱᱚᱛᱮ᱾ ᱟᱯᱮ ᱮᱢᱟ ᱢᱟᱞᱟᱝ ᱦᱟᱸᱜ, ᱟᱢ ᱫᱟᱱᱟ ᱠᱷᱟᱹᱞᱤ ᱩᱛᱤ ᱥᱩᱛᱤᱜ ᱠᱟᱱᱟᱢ᱾ ᱱᱚᱣᱟ ᱥᱤᱫᱷᱟᱹ, ᱱᱚᱣᱟ ᱥᱤᱫᱷᱟᱹ᱾ ᱱᱚᱣᱟ ᱥᱤᱫᱷᱟᱹ ᱪᱟᱸᱰᱟ ᱫᱚ ᱯᱩᱨᱟᱹ ᱤᱫᱤ ᱢᱮ, ᱪᱟᱞᱟᱜ ᱢᱮ, ᱦᱮᱸ᱾ ᱵᱩᱡᱷᱟᱹᱣ? ᱛᱤᱱᱟᱹᱜ ᱪᱟᱸᱰᱟ ᱞᱤᱧ ᱪᱟᱸᱰᱟ᱾ ᱦᱮᱸ, ᱛᱟ ᱟᱢ ᱚᱱᱟ ᱫᱚ ᱦᱤᱥᱟᱹᱵ ᱫᱚᱦᱚᱭ ᱛᱟᱢ, ᱦᱟᱸᱰᱮ ᱫᱚ ᱤᱧ ᱦᱟᱸᱜ ᱤᱧ ᱞᱮᱠᱷᱟ ᱤᱫᱤᱭ ᱛᱟᱢᱟ, ᱵᱟᱝ? ᱪᱟᱞᱟᱜ ᱟᱹᱧ ᱵᱟ᱾ ᱦᱮᱸ᱾ ᱢᱟ, ᱢᱟ᱾ ᱪᱟᱞᱟᱜ ᱟᱹᱧ ᱱᱟ᱾ ᱦᱮᱸ, ᱢᱟ ᱪᱟᱞᱟᱜ ᱱᱟ᱾ ᱢᱮ᱾ ᱪᱟᱞᱟᱜ ᱟᱹᱧ ᱱᱟ᱾ ᱪᱟᱞᱟᱜ ᱢᱮ ᱱᱟ᱾ ᱪᱟᱞᱟᱜ ᱢᱮ ᱱᱟ᱾ ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴ, ᱱᱚ, 10, 11, 12, 13᱾ ᱮᱠ, ᱫᱩᱭ, ᱛᱤᱱ᱾ ᱱᱤᱛᱚᱜ ᱤᱧ ᱫᱟᱞ ᱠᱮᱜᱼᱟ᱾ ᱥᱩᱭ ᱥᱩᱭ ᱠᱟᱹᱧᱟ᱾ ᱮᱴᱟᱜ ᱨᱮᱢ ᱫᱟᱞ ᱠᱮᱜᱼᱟ᱾ ᱮᱴᱟᱜ ᱨᱮᱢ ᱫᱟᱞ ᱠᱮᱜᱼᱟ᱾ ᱮᱴᱟᱜ ᱨᱮ᱾ ᱤᱧ ᱫᱚ ᱦᱟᱺᱰᱤ ᱥᱤᱠᱟᱢ ᱠᱟᱹᱱᱟᱹᱧ᱾ ᱱᱚᱝᱠᱟ ᱴᱨᱮᱱᱤᱝ, ᱟᱢ ᱫᱩᱥᱨᱟᱹ, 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 ᱪᱚ, ᱪᱚ, ᱫᱩᱥᱨᱟᱹ ᱦᱟᱸᱰᱮ ᱪᱚ᱾ ᱵᱟᱝ, ᱵᱟᱝ᱾ ᱦᱟᱹᱱᱤ, ᱦᱟᱹᱱᱤ, ᱦᱟᱱᱮ, ᱦᱟᱱᱮ, ᱛᱟᱦᱮᱱ ᱦᱟᱱᱛᱮᱧ ᱪᱟᱞᱟᱣᱮᱱᱟ᱾ ᱟᱨ ᱮᱴᱟᱜ ᱥᱮᱱᱮᱢ ᱪᱟᱞᱟᱜ ᱠᱟᱱᱟ, ᱮᱴᱟᱜ ᱥᱮᱱᱮᱢ ᱪᱟᱞᱟᱣ ᱮᱱᱟ᱾ ᱟᱨ ᱠᱟᱹᱴᱤᱡ, ᱟᱢ ᱫᱚ ᱱᱟ ᱚᱸᱰᱮ ᱥᱤᱠ ᱥᱤᱠᱟᱢ ᱠᱟᱱᱟᱭ, ᱦᱟᱱᱛᱮ ᱨᱮ ᱟᱢᱮᱢ ᱪᱟᱞᱟᱜ ᱠᱟᱱᱟ ᱱᱟᱱᱛᱮ᱾ ᱥᱤᱠ ᱥᱤᱠ ᱜᱮ, ᱟᱢ, ᱱᱟᱛᱮ ᱨᱮ, ᱱᱟᱛᱮ ᱨᱮ, ᱱᱚᱰᱮ ᱜᱟᱨ ᱨᱮ ᱛᱤᱸᱜᱩᱱ ᱢᱮ, ᱜᱟᱨ ᱨᱮ ᱛᱤᱸᱜᱩᱱ ᱢᱮ᱾ ᱢᱟ, ᱢᱟ᱾ ᱮ, ᱱᱚᱣᱟ ᱥᱟᱵ ᱞᱮᱢ, ᱱᱩᱭ ᱯᱟᱹᱨᱤᱧ ᱛᱚᱞᱟ ᱞᱮᱢ᱾ ᱤᱧ ᱯᱟᱹᱨᱤᱧ ᱛᱚᱞᱟ ᱞᱮᱢ᱾ ᱯᱩᱨᱟᱹ ᱤᱭᱟᱹ ᱦᱳᱭ, ᱜᱟᱱ, ᱤᱧ ᱫᱚ ᱤᱭᱟᱹ ᱦᱩᱭ ᱠᱟᱜ ᱫᱚ ᱜᱟᱱ ᱟᱢ ᱫᱚ ᱚᱱᱛᱮ ᱯᱟᱹᱪᱷᱞᱟᱹ ᱨᱮ ᱛᱟᱦᱮᱸ ᱠᱚᱜ᱾ ᱟᱢ ᱫᱚ ᱥᱤᱠ ᱥᱤᱠ ᱵᱟᱢ ᱵᱩᱡᱷᱟᱹᱣ ᱫᱟᱲᱮᱭᱟᱜ ᱠᱟᱱᱟ ᱱᱟ᱾ ᱜᱟᱱ ᱛᱟᱵᱚᱱ ᱯᱮ ᱪᱤᱠᱟᱹᱛᱮ ᱢᱟᱥᱮ ᱫᱤᱱᱟᱹᱢ ᱚᱠᱟ ᱥᱮᱫ ᱨᱮ ᱥᱤᱠ ᱥᱤᱠ 30,000᱾ ᱞᱟᱹᱭ ᱞᱮᱠᱷᱟᱱ ᱦᱟᱱᱟ ᱫᱷᱟᱨᱮ ᱢᱮᱱᱟᱹᱧᱟ, ᱱᱚᱣᱟ ᱫᱷᱟᱨᱮ, ᱚᱱᱟ ᱫᱷᱟᱨᱮᱧ ᱟᱹᱪᱩᱨ ᱠᱚᱜᱼᱟ᱾ ᱚᱱᱠᱟ ᱫᱚ ᱵᱟᱠᱚ ᱞᱟᱹᱭᱟ, ᱚᱸᱰᱮ ᱫᱚ ᱫᱷᱚᱨᱟ ᱧᱟᱢᱚᱜ ᱟᱢ, ᱤᱭᱟᱹ ᱵᱚᱱᱟ ᱠᱚ, ᱤᱭᱟᱹ ᱵᱚᱱᱟ ᱠᱚ, ᱰᱷᱮᱞᱟᱣ ᱨᱩᱣᱟᱹᱲ ᱵᱚᱱᱟ ᱠᱚ᱾ ᱮ ᱞᱮ, ᱫᱮ, ᱫᱮ, ᱱᱚᱰᱮ ᱟᱲᱟᱜ ᱢᱮ, ᱤᱧ ᱦᱟᱸᱰᱮᱧ ᱪᱟᱞᱟᱜ ᱠᱟᱱᱟ᱾ ᱤᱧ ᱪᱟᱞᱟᱣ ᱮᱱᱟᱹᱧ᱾ ᱨᱮᱰᱤ ᱠᱟᱹᱱᱟᱹᱧ, ᱦᱮᱸ? ᱦᱮᱸ, ᱤᱧ ᱪᱟᱞᱟᱣ ᱮᱱᱟᱹᱧ᱾ ᱫᱩ, ᱦᱮᱸ᱾ ᱦᱟᱸᱰᱮ ᱠᱷᱚᱡ ᱥᱤᱠ ᱥᱤᱠᱟᱭ ᱢᱮ ᱵᱮᱥ ᱴᱷᱤᱠ, ᱦᱮᱸ? ᱵᱮᱥ ᱞᱮ, ᱟᱭᱳ ᱞᱮ, ᱤᱧ ᱫᱟᱞ ᱵᱟᱡᱟᱣ ᱠᱤᱫᱤᱧᱟ᱾ ᱱᱚᱰᱮ ᱛᱤᱸᱜᱩᱱ, ᱱᱚᱰᱮ ᱠᱷᱚᱡ, ᱦᱮᱸ, ᱱᱚᱰᱮ ᱠᱷᱚᱡ ᱱᱚᱣᱟ ᱥᱤᱫᱷᱟᱹ, ᱦᱮᱸ? ᱦᱮᱸ᱾ ᱟᱢ ᱦᱤᱥᱟᱹᱵ ᱛᱟᱢ ᱦᱟᱸᱜ, ᱦᱮᱸ? ᱦᱳᱭ᱾ ᱨᱮᱰᱤ, ᱦᱮᱸ? ᱦᱮᱸ᱾ ᱪᱚᱞᱚ, ᱪᱚᱞᱚ᱾ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10, 1, 12, 13, 14, 15᱾ ᱚᱠᱟ ᱥᱮᱫ? ᱦᱮᱸ? ᱚᱠᱟ ᱥᱮᱫ? ᱮᱱᱟ ᱚᱠᱟ ᱥᱮᱫ ᱨᱮ? ᱦᱮᱸ? ᱚᱠᱟ ᱥᱮᱫ ᱨᱮ? ᱭᱟ, ᱛᱟᱲᱟᱢ ᱛᱟᱲᱟᱢ ᱫᱚ ᱟᱹᱣᱨᱤᱢ ᱥᱮᱴᱮᱨᱟ, ᱟᱹᱲᱤᱥ ᱜᱤᱧ ᱵᱩᱡᱷᱟᱹᱣ ᱠᱮᱫ᱾ ᱤᱧ ᱫᱚ ᱦᱟᱱᱛᱮ ᱨᱮ, ᱢᱟᱥᱮ ᱧᱮᱞ ᱛᱟᱢ᱾ ᱦᱮᱸ ᱥᱮ᱾ ᱪᱤ, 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 ᱪᱤ᱾ ᱤᱭᱟᱹ ᱱᱟ᱾ ᱪᱤ, ᱪᱤ, ᱦᱟᱴ᱾ ᱱᱚᱝᱠᱟ ᱤᱭᱟᱹ ᱟᱹᱲᱤᱥ ᱜᱮᱢ ᱵᱩᱡᱷᱟᱹᱣᱟ᱾ ᱟᱢ ᱵᱟᱫ, ᱟᱢ ᱵᱟᱫ᱾ ᱦᱟᱹᱱᱤ ᱦᱤᱞᱤ ᱯᱟᱹᱨᱤᱡ ᱢᱮᱛᱟᱹᱧ᱾ ᱪᱚ, ᱦᱟᱸᱰᱮ, ᱦᱟᱸᱰᱮ ᱞᱟᱭᱤᱱ ᱨᱮ ᱦᱤᱡᱩᱜ᱾ ᱵᱟᱭ ᱫᱟᱞ ᱫᱟ᱾ ᱱᱤᱛᱚᱜ ᱟᱢ, ᱟᱛᱨᱟ ᱫᱷᱟᱹᱵᱤᱡ ᱮ ᱥᱮᱴᱮᱨ ᱟᱠᱟᱱᱟ᱾ ᱥᱤᱠ ᱥᱤᱠᱟᱭ ᱠᱟᱱᱟ ᱱᱚᱰᱮ ᱫᱚ᱾ ᱢᱤᱫᱴᱟᱝ ᱵᱟᱹᱧ ᱟᱸᱡᱚᱢ ᱧᱟᱢ ᱞᱮᱫᱟ᱾ ᱩᱫᱩᱜ ᱫᱟᱲᱮᱭᱟᱜ ᱵᱚᱱ ᱥᱮ ᱵᱟᱝ? ᱮᱭ, ᱟᱢ ᱫᱚ ᱱᱤᱦᱟᱹᱛᱤᱢ ᱠᱟᱱᱟ᱾ ᱦᱮᱸ? ᱦᱳᱭ, ᱱᱤᱦᱟᱹᱛᱤ ᱜᱟᱱ᱾ ᱦᱳᱭ᱾ ᱱᱤᱦᱟᱹᱛᱤ ᱵᱟᱝ᱾ ᱦᱮᱸ? ᱯᱩᱨᱟᱹ ᱜᱟᱱ ᱢᱮ᱾ ᱜᱟᱱᱟᱢ ᱛᱚ? ᱦᱮᱸ, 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 ᱪᱤᱠᱟᱹ ᱠᱮᱜᱼᱟ? ᱫᱟᱞ ᱧᱟᱢ ᱩᱛᱟᱹᱨ᱾ ᱦᱮᱸ, ᱫᱟᱞ ᱧᱟᱢ ᱩᱛᱟᱹᱨ᱾ ᱢᱟ, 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 ᱫᱟᱞ ᱧᱟᱢ ᱩᱛᱟᱹᱨᱟᱹᱧ ᱦᱟᱸᱜ᱾ ᱮᱱᱟ ᱟᱨ ᱠᱟᱹᱴᱤᱡ ᱢᱮᱱᱟᱜᱼᱟ, ᱟᱱᱟ ᱦᱟᱯᱟ ᱦᱟᱱᱮ᱾ ᱦᱮᱸ? ᱮᱱᱟ ᱵᱟᱨ ᱚᱲᱮᱡ ᱤᱫᱤᱭᱟ᱾ ᱦᱚᱸ, ᱴᱷᱤᱠ ᱜᱮᱭᱟ᱾ ᱱᱤᱭᱟᱹ ᱠᱷᱟᱱ ᱜᱮ ᱦᱟᱸᱜ ᱧᱮᱞ ᱢᱮ᱾ ᱱᱤᱭᱟᱹ ᱠᱷᱟᱱ ᱜᱮ ᱯᱩᱨᱟᱹ ᱱᱟᱜ ᱜᱟᱱ ᱦᱚᱪᱚ᱾ ᱱᱤᱭᱟᱹ ᱠᱷᱟᱱ ᱜᱮ ᱦᱟᱸᱜ ᱤᱧ ᱜᱟᱱ ᱦᱚᱪᱚ᱾ ᱦᱮᱸ᱾ ᱦᱟᱯᱮ ᱥᱮ ᱱᱟ ᱚᱠᱟ ᱞᱮᱠᱟ ᱫᱟᱞ ᱠᱩᱲᱤ ᱠᱟᱱᱟ ᱱᱟ, ᱜᱟᱱ ᱮᱱᱟ᱾ ᱟᱞᱟᱝ ᱫᱚ ᱯᱩᱨᱟᱹ ᱞᱟᱝ ᱵᱮᱵᱷᱩᱞ ᱩᱛᱟᱹᱨ ᱠᱮᱜᱼᱟ ᱱᱟ᱾ ᱦᱟᱱᱮ ᱪᱮᱛᱟᱱ ᱥᱮᱱᱮᱢ ᱨᱟᱠᱟᱵᱮᱫ ᱠᱟᱱ ᱪᱮᱛᱟᱱ ᱨᱟᱠᱟᱵ ᱫᱚ ᱪᱮᱛᱟᱱ ᱫᱚ ᱵᱟᱝ᱾ ᱪᱮᱛᱟᱱ᱾ ᱦᱮᱸ᱾ ᱞᱚᱜᱚᱱ, ᱞᱚᱜᱚᱱ ᱨᱟᱠᱟᱵ ᱢᱮ᱾ ᱱᱚᱰᱮ ᱵᱟᱞᱯᱷᱩᱲ ᱧᱩᱨ ᱮᱱ ᱛᱤᱧᱟ᱾ ᱦᱮᱸ, ᱵᱟᱞᱯᱷᱩᱲ ᱦᱚᱸ ᱧᱩᱨᱩᱜ ᱠᱟᱱ ᱛᱟᱭᱟ, ᱵᱟᱝ? ᱢᱟ, ᱵᱮᱥ ᱴᱷᱤᱠ ᱮᱥᱮᱫ ᱵᱤᱱ᱾ ᱩᱱ ᱥᱮᱫᱟᱭ ᱨᱮ ᱯᱟᱹᱴᱤ ᱠᱟᱫᱟ ᱫᱚ, ᱵᱟᱭ ᱪᱟᱜᱟᱲ ᱦᱤᱡᱩᱜ ᱠᱟᱱ ᱛᱟᱭᱟ᱾ ᱦᱮᱸ ᱱᱟ᱾ ᱵᱟᱞᱯᱷᱩᱲ ᱠᱚ ᱧᱩᱨᱩᱜ ᱠᱟᱱ ᱛᱤᱧᱟ᱾ ᱮ, ᱟᱹᱞᱤᱧ ᱱᱟᱣᱟ ᱢᱩ ᱨᱮ ᱵᱟᱝ ᱯᱟᱹᱴᱤᱜ ᱠᱟᱱᱟ᱾ ᱦᱟᱱᱟ ᱢᱩ ᱨᱮ ᱦᱟᱸᱜ ᱤᱧ ᱯᱟᱹᱴᱤᱜᱼᱟ, ᱢᱟ᱾ ᱵᱟᱠᱷᱟᱱ ᱞᱩᱴᱤ ᱨᱮ ᱯᱟᱹᱴᱤ ᱨᱮ ᱰᱩᱵᱠᱟᱹ ᱥᱮᱱ ᱪᱟᱞᱟᱜ ᱡᱚᱜ ᱫᱚ᱾ ᱨᱮᱰᱤ? ᱦᱮᱸ? ᱦᱳᱭ᱾ ᱦᱮᱸ, ᱱᱚᱜᱼᱚᱭ ᱛᱟᱢ ᱦᱟᱯᱟ᱾ ᱚᱱᱮ ᱦᱟᱯᱟ ᱥᱟᱵ ᱢᱮ᱾ ᱦᱮᱸ, ᱦᱮᱸ, ᱱᱚᱜᱼᱚᱭ᱾ ᱢᱟ᱾ ᱦᱮᱸ? ᱪᱟᱞᱟᱜ ᱢᱮ᱾ ᱤᱧ ᱪᱟᱞᱟᱜ ᱟᱹᱧ, ᱦᱮᱸ? ᱪᱟᱞᱟᱜ ᱨᱟᱹᱯᱩᱫᱟᱢ᱾ ᱦᱮᱸ᱾ ᱢᱟ᱾ ᱦᱩᱭᱱᱟ᱾ ᱦᱮᱸ᱾ ᱟᱯᱮᱧ ᱨᱮᱰᱤ ᱧᱚᱜ ᱞᱮᱱ ᱜᱮ, ᱦᱮᱸ? ᱢᱟ, ᱦᱮᱸ, ᱟᱹᱵᱤᱱ ᱚᱱᱛᱮ ᱨᱮ ᱛᱤᱸᱜᱩ ᱠᱚᱜ ᱵᱤᱱ, ᱦᱮᱸ? ᱱᱚᱜᱼᱚᱭ ᱱᱚᱰᱮ ᱠᱷᱚᱡ, ᱦᱮᱸ? ᱦᱳᱭ᱾ ᱤᱧ ᱫᱚ ᱱᱟᱜ ᱤᱭᱟᱹ ᱤᱝᱞᱤᱥ ᱛᱤᱧ ᱞᱮᱠᱷᱟ ᱤᱫᱤᱭᱟ, ᱦᱳᱭ᱾ ᱦᱳᱭ᱾ ᱦᱳᱭ ᱱᱟ, ᱤᱝᱞᱤᱥ ᱟᱹᱰᱤ ᱯᱟᱲᱦᱟᱣ ᱟᱠᱟᱱ ᱠᱟᱱᱟ᱾ 1, 2, 3, 4, 5, 7, 9, 10, 11, 12, 13. ᱟᱭᱟᱝ ᱵᱤᱧ, ᱟᱭᱟᱝ ᱵᱤᱧ ᱞᱮᱵᱮᱫ ᱠᱮᱫᱮᱭᱟ ᱱᱟ᱾ ᱟᱭᱟᱝ ᱵᱤᱧ ᱞᱮᱵᱮᱫ ᱠᱮᱫᱮᱭᱟ ᱱᱟ᱾ ᱦᱟᱯᱟ, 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 ᱵᱟᱢ ᱞᱮᱵᱮᱫ ᱠᱟᱫᱮᱭᱟ᱾ ᱦᱟᱯᱮ, ᱦᱟᱯᱮ᱾ ᱮᱱᱟ ᱵᱟᱝ ᱠᱟᱱᱟ ᱟᱭᱟᱝ ᱵᱤᱧ᱾ ᱵᱮᱠᱟᱨ ᱜᱮ ᱟᱢ ᱛᱩᱭᱩ ᱜᱮ ᱛᱟᱦᱮᱸ ᱫᱚ ᱦᱤᱞᱤ ᱢᱟᱥᱮ, ᱯᱷᱟᱴ, ᱟᱹᱰᱤ ᱵᱮᱠᱟᱨ᱾ ᱱᱚᱝᱠᱟ ᱛᱮᱢ ᱫᱟᱲᱮᱭᱟᱜᱼᱟ? ᱦᱮᱸ, ᱵᱟᱲᱜᱮ, ᱤᱭᱟᱹ ᱟᱭᱟᱝ ᱵᱤᱧ ᱞᱮᱵᱮᱫ ᱧᱟᱢ ᱠᱮᱫᱮᱭᱟ᱾ ᱚᱠᱟᱨᱮ ᱪᱤᱞᱤ ᱟᱭᱟᱝ? ᱟᱨ ᱠᱷᱟᱹᱞᱤ, ᱠᱷᱟᱹᱞᱤ ᱱᱚᱝᱠᱟ ᱥᱮ᱾ ᱪᱮᱫ ᱞᱮᱠᱟ? ᱠᱚᱸ ᱠᱚᱸ ᱟᱣᱟᱡᱽ ᱠᱮᱜᱼᱟᱭ᱾ ᱚᱱᱟ ᱤᱭᱟᱹ ᱟᱭᱟᱝ ᱵᱤᱧ ᱠᱚ ᱥᱚᱜᱟᱜ ᱟᱠᱚ ᱫᱚ᱾ ᱮ ᱦᱤᱞᱤ, ᱦᱮᱸ? ᱤᱧ ᱜᱤᱧ ᱚᱱᱠᱟ ᱠᱟᱱ ᱛᱟᱦᱮᱸ ᱫᱚ᱾ ᱪᱤᱥ ᱪᱤᱥ ᱢᱟ ᱵᱟᱯᱮ ᱵᱩᱡᱷᱟᱹᱣ, ᱮᱴᱟᱜ ᱠᱚ ᱥᱮᱱ ᱯᱮ ᱪᱟᱞᱟᱜ ᱠᱟᱱᱟ, ᱵᱟᱯᱮ ᱥᱮᱱ ᱛᱤᱭᱳᱜᱚᱜ ᱠᱟᱱᱟ, ᱚᱱᱟ ᱠᱷᱟᱹᱛᱤᱨ ᱠᱷᱚ ᱠᱷᱚ ᱠᱮᱜ ᱟᱹᱧ᱾ ᱢᱟᱥᱮ᱾ ᱧᱮᱞᱟᱢ, ᱟᱫᱚ ᱚᱱᱠᱟ ᱠᱷᱚ ᱠᱷᱚ ᱫᱚ ᱵᱟᱢ ᱞᱟᱹᱭᱟ, ᱠᱷᱚ ᱠᱷᱚ ᱤᱧ᱾ ᱢᱟᱲᱟᱝ ᱨᱮ ᱵᱟᱢ ᱞᱟᱹᱭᱟ, ᱚᱱᱠᱟ ᱟᱫᱚ ᱞᱟᱹᱭ ᱜᱮ ᱦᱤᱲᱤᱧ ᱠᱮᱜᱼᱟᱹᱧ᱾ ᱦᱳᱭ, ᱦᱳᱭ᱾ ᱟᱹᱠᱤᱱ ᱡᱚᱠᱷᱟᱡ ᱫᱚᱢ ᱪᱤᱥ ᱪᱤᱥ ᱠᱮᱜᱼᱟ, ᱤᱧ ᱡᱚᱠᱷᱟᱡ ᱠᱷᱟᱱ ᱫᱚᱢ ᱠᱷᱚ ᱠᱷᱚᱭᱮᱜᱼᱟ᱾ ᱤᱧ ᱫᱚ ᱪᱤᱠᱟᱹᱧ ᱵᱟᱰᱟᱭᱟ ᱟᱭᱟᱝ ᱵᱤᱧ ᱥᱮ ᱪᱤᱞᱤ? ᱟᱫᱚ? ᱮ ᱦᱤᱞᱤ, ᱟᱫᱚ ᱵᱟᱹᱧ ᱞᱟᱹᱭ ᱠᱟᱜ ᱢᱮ᱾ ᱛᱤᱨᱮᱢ ᱞᱟᱹᱭᱟ? ᱟᱫᱮᱭᱟ ᱟᱫᱚ? ᱛᱚᱵᱮ ᱪᱟᱵᱟᱭᱮᱱ ᱛᱟᱢᱟ ᱟᱢᱟᱜ ᱫᱚ᱾ ᱵᱚᱛᱚᱨ ᱦᱚᱪᱚ ᱠᱮᱫᱟᱢ ᱥᱮ? ᱵᱚᱛᱚᱨ ᱤᱧᱤᱧ ᱞᱟᱹᱭᱮᱜᱼᱟ᱾ ᱴᱷᱤᱠ ᱜᱮᱭᱟ, ᱵᱟᱝ, ᱫᱩᱥᱨᱟ ᱥᱚᱜᱟᱜ ᱪᱟᱱᱥ᱾ ᱟᱹᱫᱤᱧᱟᱭ ᱪᱮᱫ ᱪᱚ᱾ ᱟᱫᱚ ᱫᱩᱥᱨᱟ ᱦᱤᱞᱤ, ᱟᱫᱚ ᱫᱩᱥᱨᱟ ᱪᱟᱱᱥ, ᱤᱧ ᱵᱷᱩᱞ ᱠᱮᱜᱼᱟᱹᱧ᱾ ᱟᱢ ᱜᱮ ᱵᱷᱩᱞ ᱠᱟᱜᱼᱟ᱾ ᱱᱤᱛᱚᱜ ᱫᱚ ᱪᱤᱥ ᱪᱤᱥ ᱜᱮ ᱞᱟᱹᱭᱟ᱾ ᱪᱤᱥ ᱪᱤᱥ ᱜᱮ, ᱪᱤᱥ ᱪᱤᱥ ᱜᱮ ᱞᱟᱹᱭ ᱢᱮ, ᱦᱮᱸ᱾ ᱪᱤᱥ ᱪᱤᱥ ᱜᱮ᱾ ᱪᱤᱥ ᱪᱤᱥ ᱜᱮ᱾ ᱠᱷᱟᱹᱞᱤ ᱟᱞᱚ, ᱟᱞᱚ ᱵᱚᱫᱚᱞᱟ᱾ ᱦᱮᱸ, ᱫᱟᱫᱟ, ᱦᱟᱯᱟ ᱥᱟᱵ ᱢᱮ, ᱤᱧ ᱱᱤᱛᱚᱜ ᱪᱤᱥ ᱪᱤᱥ ᱜᱤᱧ ᱞᱟᱹᱭᱟ᱾ ᱦᱮᱸ᱾ ᱦᱳᱭ, ᱦᱮᱸ? ᱫᱩ, ᱪᱟᱞᱟᱜ ᱢᱮ᱾ ᱦᱮᱸ᱾ ᱤᱧ ᱞᱟᱹᱭᱟ ᱚᱠᱟᱨᱮ ᱚᱸᱰᱮ ᱫᱟᱞ ᱢᱮ, ᱦᱳᱭ᱾ ᱦᱮᱸ᱾ ᱦᱳᱭ, ᱪᱤᱥ ᱪᱟᱞᱟᱜ ᱪᱤᱥ ᱢᱮ᱾ ᱮᱢᱟᱭ ᱦᱟᱸᱜ᱾ ᱦᱮᱸ, ᱦᱤᱡᱩᱜ ᱢᱮ᱾ ᱦᱳᱭ᱾ ᱮ ᱢᱟ, ᱠᱩᱫᱩ᱾ ᱰᱩᱞᱤ ᱡᱚᱛᱚ ᱫᱚ ᱤᱧᱮᱢ ᱫᱟᱞᱤᱧ ᱠᱟᱱᱟ᱾ ᱥᱤᱠ ᱥᱤᱠᱟᱢ ᱠᱟᱹᱱᱟᱹᱧ, ᱛᱩᱭᱩ ᱞᱮ ᱫᱚᱢ ᱵᱟᱡᱟᱣ ᱠᱮᱭᱟ ᱢᱟᱥᱮ᱾ ᱦᱮᱸ? ᱟᱫᱚ ᱛᱩᱭᱩ ᱞᱮ ᱯᱟᱨᱚᱢ ᱟᱹᱜᱩ ᱠᱟᱜ᱾ ᱴᱩᱠᱩᱡ ᱫᱚ ᱦᱟᱱᱮ ᱤᱭᱟᱹ ᱡᱚᱛᱚ ᱫᱚ ᱱᱚᱜᱼᱚᱭ ᱴᱩᱠᱩᱡ ᱫᱚ, ᱱᱚᱣᱟ ᱴᱩᱠᱩᱡ, ᱱᱚᱣᱟ ᱫᱟᱞ ᱢᱮ᱾ ᱭᱟ, ᱤᱧᱮᱢ ᱫᱟᱞᱤᱧ ᱠᱟᱱᱟ, ᱚᱱᱟ ᱪᱮᱫ ᱴᱩᱠᱩᱡ ᱥᱩᱨ ᱨᱮ ᱪᱤᱥ ᱪᱤᱥ ᱫᱚ ᱥᱟᱰᱮᱭᱟ? ᱵᱟᱝᱟ, ᱟᱫᱚ ᱪᱮᱫ ᱪᱤᱥ ᱪᱤᱥ ᱠᱮᱫ ᱱᱚᱰᱮᱧ ᱥᱮᱴᱮᱨ ᱞᱮᱱᱛᱮ? ᱚᱱᱟ ᱫᱚ ᱯᱩᱨᱟᱹ ᱚᱱᱟ ᱱᱚᱰᱮᱢ ᱫᱟᱹᱲ ᱟᱹᱜᱩ ᱟᱠᱟᱫ ᱯᱟᱨᱚᱢ ᱟᱠᱟᱱᱟ᱾ ᱚᱱᱟ ᱠᱷᱟᱹᱛᱤᱨ ᱜᱮ ᱟᱨ ᱠᱟᱹᱴᱤᱡ ᱠᱷᱟᱱ ᱜᱮᱢ ᱫᱟᱞ ᱵᱟᱡᱟᱣ ᱠᱟᱱᱟ, ᱱᱚᱝᱠᱟ ᱛᱮᱜᱮ ᱯᱟᱨᱚᱢ ᱦᱮᱡ ᱮᱱᱟ᱾ ᱟᱫᱚ ᱱᱚᱰᱮ ᱥᱮᱴᱮᱨ ᱠᱟᱛᱮ ᱟᱫᱚ ᱵᱟᱢ ᱪᱤᱥ ᱪᱤᱥ ᱟᱹᱫᱤᱧᱟ? ᱚᱱᱟ ᱜᱮ ᱪᱤᱠ ᱪᱤᱠ ᱞᱮ ᱟᱢ ᱢᱟ ᱯᱟᱨᱚᱢ ᱮᱱᱟ᱾ ᱴᱩᱠᱩᱡ ᱥᱩᱨ ᱨᱮᱠᱚ ᱪᱤᱥ ᱪᱤᱥ ᱟᱢᱟ ᱵᱟ? ᱦᱳᱭ, ᱱᱚᱰᱮ ᱫᱩᱲᱩᱵ ᱠᱟᱛᱮ ᱜᱮᱛᱚᱢ ᱪᱤᱥ ᱪᱤᱥ᱾ ᱟᱡ ᱜᱮ ᱵᱚᱦᱚᱜ ᱜᱮᱢ ᱫᱟᱞ ᱠᱮᱫᱟ᱾ ᱟᱹᱰᱤ ᱤᱭᱟᱹ ᱦᱚᱲ ᱫᱚ ᱱᱟ, ᱚᱡᱚᱜ ᱦᱚᱲ ᱫᱚ᱾ ᱜᱚᱴᱟᱭ ᱮᱢᱟᱫᱤᱧᱟ ᱠᱷᱟᱹᱞᱤ᱾ ᱤᱧ ᱫᱚ ᱟᱹᱲᱤᱥ ᱛᱤᱧ ᱠᱩᱴᱵᱩᱨ ᱞᱮᱱᱟᱹᱧ, ᱟᱢ ᱫᱚ ᱤᱧ ᱫᱟᱜ ᱠᱩᱴᱵᱩᱨ ᱪᱮᱛᱟᱱ ᱨᱮᱢ ᱮᱢᱟᱫᱤᱧᱟ ᱢᱟᱥᱮ᱾ ᱦᱟᱹᱱᱤ ᱧᱮᱞᱮ ᱢᱮᱥᱮ, ᱦᱟᱹᱱᱤᱢ ᱮᱢ ᱯᱟᱨᱚᱢ ᱦᱮᱡ ᱮᱱ ᱛᱟᱢᱟ ᱟᱹᱲᱤᱥ ᱛᱮ ᱠᱩᱴᱵᱩᱨ ᱞᱮᱱᱟ᱾ ᱟᱫᱚ ᱴᱩᱠᱩᱡ ᱵᱷᱟᱹᱵᱤᱭᱟᱛᱮ ᱩᱱᱤ ᱜᱮ ᱫᱟᱞ ᱠᱮᱫᱮ᱾ ᱟᱫᱚ ᱱᱚᱝᱠᱟ ᱛᱮ ᱟᱨ 30,000 ᱫᱚᱵᱚᱱ ᱧᱟᱢᱟ ᱥᱮ ᱵᱟᱝ? 30,000, 30 ᱯᱩᱭᱥᱟᱹ ᱵᱟᱝ ᱧᱮᱞ ᱠᱮᱜᱼᱟ, ᱫᱤᱱ ᱵᱮᱲᱟ ᱠᱩᱠᱢᱩ ᱧᱮᱞ᱾ ᱟᱫᱚ ᱱᱚᱜᱼᱚᱭ ᱤᱧ ᱢᱟᱧ ᱥᱮᱴᱮᱨᱚᱜ ᱠᱟᱱ ᱜᱮ, ᱪᱮᱫ ᱱᱩᱭ ᱢᱟ ᱟᱛᱨᱟ ᱦᱚᱸ ᱵᱟᱭ ᱥᱮᱴᱮᱨ ᱞᱮᱱᱟ᱾ ᱟᱨ ᱱᱩᱭ ᱢᱟ ᱩᱱᱤ ᱱᱟᱦᱟᱜ ᱱᱟᱛᱮ ᱨᱮ ᱦᱟᱱᱛᱮ ᱱᱟᱛᱮ ᱫᱟᱹᱲ ᱠᱮᱜᱼᱟ᱾ ᱤᱧ ᱢᱟ ᱥᱤᱫᱷᱟᱹᱧ ᱦᱮᱡ ᱟᱠᱟᱱᱟ ᱥᱮ ᱵᱟᱝ? ᱟᱢ ᱥᱮᱴᱮᱨ ᱜᱮᱥᱮᱢ ᱥᱮᱴᱮᱨᱚᱜ ᱠᱟᱱᱟ, ᱟᱢ ᱢᱟ ᱴᱩᱠᱩᱡ ᱵᱟᱝ ᱫᱟᱞ ᱠᱟᱛᱮ ᱦᱚᱲᱮᱢ ᱫᱟᱞᱮᱫ ᱠᱚᱣᱟ᱾ ᱤᱧ ᱫᱚ ᱯᱩᱭᱞᱩᱣᱟᱜ ᱫᱚᱧ ᱯᱩᱨᱟᱹᱧ ᱫᱟᱞ ᱠᱮᱭᱟ, ᱯᱩᱭᱞᱩ ᱪᱮᱫᱟᱜ ᱟᱭᱟᱝ ᱵᱤᱧ ᱞᱮᱠᱟᱢ ᱠᱷᱚᱸ ᱠᱷᱚᱸ ᱟᱹᱫᱤᱧᱟ? 30 ᱯᱩᱭᱥᱟᱹ ᱦᱤᱞᱤ ᱵᱟᱢ ᱧᱟᱢᱟ ᱞᱮᱭᱟ᱾ ᱯᱟᱪᱷᱮ ᱮᱴᱟᱜ ᱠᱩᱲᱤᱧ ᱤᱫᱤ ᱠᱚᱣᱟ, ᱟᱯᱮ ᱫᱚ ᱵᱟᱹᱧ ᱤᱫᱤ ᱯᱮᱭᱟ᱾ ᱮ ᱵᱟᱝᱟ, ᱟᱹᱰᱤ ᱴᱷᱟᱭ ᱴᱷᱟᱭ ᱮᱢᱟᱫᱤᱧ᱾ ᱮ ᱵᱮᱲᱜᱮ, ᱩᱱᱤᱭᱟᱜ ᱠᱟᱛᱷᱟ ᱫᱚ ᱵᱟᱫ ᱢᱮ, ᱟᱹᱞᱤᱧ ᱜᱮ ᱟᱨ ᱢᱤᱫ ᱡᱚᱠᱷᱟ ᱤᱭᱟᱹ ᱞᱤᱧ ᱢᱮ᱾ ᱟᱨ ᱢᱤᱫ ᱡᱚᱠᱷᱟ ᱪᱟᱱᱥ᱾ ᱟᱹᱞᱤᱧ ᱪᱟᱱᱥ ᱮᱢᱟᱞᱤᱧ ᱢᱮ᱾ ᱟᱨ ᱢᱤᱫ ᱡᱚᱠᱷᱟᱧ ᱵᱟᱡᱟᱣ ᱦᱚᱪᱚᱜᱼᱟ᱾ ᱟᱢ ᱫᱚ ᱱᱩᱭ ᱫᱚ ᱵᱟᱫ, ᱱᱩᱭ ᱫᱚ ᱵᱟᱫ᱾ ᱤᱧ ᱫᱚ ᱯᱮ ᱵᱟᱫ ᱩᱛᱟᱹᱨ᱾ ᱩᱛᱟᱹᱨ᱾ ᱤᱭᱟᱹ, ᱤᱧᱮᱢ ᱫᱟᱞᱤᱧᱟᱢ, ᱴᱩᱠᱩᱡ ᱤᱧ ᱫᱚᱦᱚ ᱠᱟᱜ ᱢᱮ ᱫᱚ ᱢᱟᱥᱮ᱾ ᱦᱮᱸ? ᱴᱩᱠᱩᱡ ᱢᱮᱱᱟᱜ ᱫᱚ᱾ ᱱᱩᱭ ᱫᱚ ᱵᱟᱫ᱾ ᱯᱩᱨᱟᱹ ᱵᱟᱫ᱾ ᱜᱟᱢᱪᱷᱟ ᱠᱚ, ᱫᱮ, ᱚᱱᱟ ᱜᱟᱢᱪᱷᱟ ᱠᱚ ᱫᱮ᱾ ᱯᱩᱨᱟᱹ ᱵᱟᱫ ᱩᱛᱟᱹᱨ ᱤᱧᱟ᱾ ᱟᱢ ᱫᱚ ᱵᱟᱫ᱾ ᱚᱱᱟ ᱫᱚ ᱫᱚᱦᱚ ᱠᱟᱜ ᱢᱮ ᱵᱮᱲᱜᱮ᱾ ᱪᱤᱠᱟᱹᱭᱮᱱᱟ? ᱚᱱᱟ ᱫᱚ ᱫᱚᱦᱚ ᱠᱟᱜ ᱢᱮ᱾ ᱤᱧ ᱫᱚ ᱯᱮ ᱵᱟᱫ ᱩᱛᱟᱹᱨᱤᱧ ᱠᱟᱱᱟ᱾ ᱯᱩᱨᱟᱹ ᱯᱮ ᱵᱟᱫ ᱩᱛᱟᱹᱨᱤᱧ ᱠᱟᱱᱟ᱾ ᱟᱯᱮ ᱮᱠᱞᱟ ᱛᱮ ᱯᱩᱭᱥᱟᱹ ᱯᱮ ᱤᱫᱤᱭᱟ᱾ ᱟᱞᱮ, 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 ᱟᱞᱮ᱾ ᱟᱯᱮ, ᱮᱱᱟ᱾